ᱢᱟᱱᱮᱧ ᱪᱮᱫ ᱟᱠᱟᱜᱼᱟ ᱡᱟᱶᱟᱭ ᱯᱚᱨᱮᱛᱮ᱾ ᱟᱪᱪᱷᱟ᱾ ᱡᱚᱦᱟᱨ ᱜᱮ ᱥᱟᱱᱟᱢ ᱠᱚ, ᱟᱹᱞᱤᱧ ᱞᱚᱵᱚ ᱦᱟᱸᱥᱫᱟ ᱟᱨ ᱢᱤᱫᱴᱟᱝ ᱟᱹᱞᱤᱧᱟᱜ ᱱᱟᱣᱟ ᱵᱞᱚᱜ ᱨᱮ ᱟᱯᱮ ᱡᱚᱛᱚ ᱦᱚᱲ ᱠᱚ ᱣᱮᱞᱠᱟᱢ᱾ ᱟᱨ ᱛᱮᱦᱮᱧ ᱫᱚ ᱥᱯᱮᱥᱟᱞᱤ ᱳᱰᱤᱥᱟ ᱨᱮᱫᱚ ᱨᱚᱡᱚ ᱠᱟᱱᱟ, ᱠᱤ ᱵᱮᱝᱜᱚᱞ ᱭᱟ ᱴᱟᱴᱟ ᱚᱱᱛᱮ ᱫᱚᱠᱚ ᱥᱮᱞᱤᱵᱨᱮᱴᱟ ᱪᱮ ᱵᱟᱝᱟ ᱵᱟᱹᱞᱤᱧ ᱵᱟᱲᱟᱭᱟ, ᱢᱮᱱᱠᱷᱟᱱ ᱟᱞᱮ ᱳᱰᱤᱥᱟ ᱨᱮᱫᱚ ᱨᱚᱡᱚ ᱫᱚᱠᱚ ᱥᱮᱞᱤᱵᱨᱮᱴᱟ᱾ ᱢᱮᱱᱠᱷᱟᱱ ᱦᱚᱞᱟ ᱢᱤᱫᱴᱟᱝ ᱵᱮᱝᱜᱚᱞ ᱠᱚᱲᱟ ᱥᱟᱞᱟᱜ ᱤᱧ ᱨᱚᱯᱚᱲ ᱠᱟᱱ ᱛᱟᱦᱮᱸᱫ, ᱛᱚ ᱠᱩᱞᱤᱭᱮ ᱠᱟᱱ ᱛᱟᱦᱮᱸᱫ ᱟᱯᱮ ᱚᱱᱛᱮ ᱫᱚ ᱨᱚᱡᱚ ᱠᱚ ᱥᱮᱞᱤᱵᱨᱮᱴᱟ ᱪᱮ ᱵᱟᱝᱟ? ᱛᱚ ᱢᱤᱛᱟᱹᱧ ᱠᱟᱱ ᱛᱟᱦᱮᱸᱫ ᱨᱚᱡᱚ ᱫᱚ ᱪᱮᱫ ᱠᱟᱱᱟ? ᱮᱱᱠᱷᱟᱱ ᱢᱮᱛᱟᱭ ᱠᱟᱹᱱᱟᱹᱧ ᱨᱚᱡᱚ, ᱮᱱᱠᱷᱟᱱ ᱢᱮᱱᱟ ᱨᱚᱡᱚ ᱪᱮ ᱨᱟᱡᱟ ᱵᱚᱫᱚᱞ ᱪᱮ ᱨᱟᱡᱟ ᱪᱮᱫ ᱪᱚ ᱚᱱᱠᱟ ᱡᱟᱦᱟᱱᱟᱜ ᱪᱚ ᱢᱤᱫᱴᱟᱝ ᱞᱟᱹᱭ ᱠᱮᱫᱼᱟ, ᱦᱤᱲᱤᱧ ᱟᱠᱟᱫᱟᱹᱧ᱾ ᱮᱱᱠᱷᱟᱱ ᱚᱱᱟ ᱫᱚᱠᱚ ᱯᱟᱨᱟᱵᱚᱜ ᱜᱮᱭᱟ᱾ ᱛᱚ ᱛᱮᱦᱮᱧ ᱱᱚᱰᱮ ᱟᱞᱮ ᱚᱲᱟᱜ ᱨᱮ ᱢᱤᱱᱟᱹᱧᱟ᱾ ᱛᱚ ᱨᱚᱡᱚ ᱮᱠᱪᱩᱭᱮᱞ ᱨᱮ ᱪᱟᱞᱟᱣᱮᱱ ᱥᱮᱨᱢᱟ, ᱚᱱᱟ ᱪᱟᱞᱟᱣᱮᱱ ᱥᱮᱨᱢᱟ ᱨᱚᱡᱚ ᱨᱮ ᱵᱟᱹᱧ ᱛᱟᱦᱮᱸ ᱞᱮᱱᱟ᱾ ᱟᱨ ᱚᱱᱟ ᱢᱟᱲᱟᱝ ᱫᱚᱧ ᱛᱟᱦᱮᱸ ᱞᱮᱱ ᱜᱮᱭᱟ ᱚᱲᱟᱜ ᱨᱮ, ᱪᱮᱫᱟᱜ ᱥᱮ ᱵᱟᱦᱨᱮ ᱨᱤᱧ ᱡᱚᱵ ᱮᱫᱼᱟ᱾ ᱛᱚ ᱡᱟᱹᱥᱛᱤ ᱯᱷᱮᱥᱴᱤᱵᱮᱞ ᱠᱚᱨᱮ ᱚᱲᱟᱜ ᱨᱮ ᱵᱟᱹᱧ ᱛᱟᱦᱮᱱᱟ᱾ ᱡᱚᱠᱷᱚᱱᱤᱧ ᱛᱟᱦᱮᱱ ᱛᱟᱦᱮᱸᱫ ᱩᱱ ᱡᱚᱠᱷᱚᱱ ᱫᱚ ᱟᱹᱰᱤ ᱜᱟᱱᱤᱧ ᱮᱱᱡᱚᱭ ᱛᱟᱦᱮᱸᱫ᱾ ᱠᱷᱟᱱ ᱡᱚᱠᱷᱚᱱ ᱵᱟᱹᱧ ᱛᱟᱦᱮᱱ ᱛᱟᱦᱮᱸᱫ ᱵᱟᱦᱨᱮ, ᱳᱰᱤᱥᱟ ᱵᱟᱦᱨᱮ ᱨᱮᱢᱟ ᱵᱟᱠᱚ ᱥᱮᱞᱤᱵᱨᱮᱴᱟ, ᱛᱚ ᱪᱷᱩᱴᱤ ᱦᱚᱸ ᱵᱟᱠᱚ ᱮᱢᱟ ᱞᱮ ᱛᱟᱦᱮᱸᱫ ᱠᱳᱢᱯᱟᱱᱤ ᱨᱮ᱾ ᱛᱚ ᱚᱲᱟᱜ ᱠᱷᱚᱱ ᱠᱚ ᱯᱷᱳᱱ ᱛᱟᱦᱮᱸᱫ, ᱚᱠᱟ ᱞᱮ ᱨᱚᱡᱚᱭᱮᱫᱼᱟ, ᱵᱷᱤᱰᱤᱭᱳ ᱠᱚᱞ ᱛᱟᱦᱮᱸᱫ᱾ ᱛᱚ ᱩᱱ ᱡᱚᱠᱷᱚᱱ ᱟᱹᱰᱤ ᱫᱩᱠᱤᱧ ᱵᱩᱡᱷᱟᱹᱣ ᱛᱟᱦᱮᱸᱫ ᱠᱤ ᱤᱧ ᱦᱚᱸ ᱠᱟᱥ ᱤᱧ ᱛᱟᱦᱮᱸ ᱠᱚᱜᱼᱟ, ᱛᱚ ᱟᱹᱰᱤ ᱵᱮᱥ ᱦᱩᱭ ᱠᱚᱜᱼᱟ ᱦᱩᱱᱟᱹᱝ᱾ ᱟᱨ ᱨᱚᱡᱚ ᱨᱮᱫᱚ ᱥᱯᱮᱥᱟᱞᱤ ᱳᱰᱤᱥᱟ ᱨᱮᱫᱚ ᱱᱚᱣᱟ ᱦᱮᱱᱟᱜᱼᱟ ᱠᱤ ᱡᱟᱦᱟᱸ ᱫᱤᱠᱩ ᱦᱮᱱᱟᱜ ᱠᱚᱣᱟ ᱩᱱᱠᱩ ᱫᱚ ᱦᱤᱥᱟᱹᱵ ᱛᱮᱢᱟ ᱡᱤᱞ ᱦᱟᱹᱠᱩ ᱠᱚ ᱵᱟᱠᱚ ᱡᱚᱢ ᱠᱚᱣᱟ, ᱱᱚᱱᱵᱷᱮᱡᱽ᱾ ᱛᱚ ᱠᱤᱱᱛᱩ ᱥᱟᱱᱛᱟᱲ ᱦᱤᱥᱟᱹᱵ ᱛᱮᱫᱚ ᱡᱤᱞ, ᱡᱟᱦᱟᱸ ᱠᱤ ᱥᱩᱠᱨᱤ ᱡᱤᱞ ᱠᱚ ᱯᱤᱴᱷᱟᱹᱭᱟ, ᱥᱤᱢ ᱡᱤᱞ ᱠᱚ ᱯᱤᱴᱷᱟᱹᱭᱟ, ᱡᱟᱦᱟᱸ ᱠᱤ ᱛᱮᱦᱮᱧ ᱟᱞᱮ ᱚᱲᱟᱜ ᱨᱮᱦᱚᱸ ᱦᱩᱭᱩᱜ ᱠᱟᱱᱟ᱾ ᱱᱤᱛᱚᱜ ᱤᱧ ᱫᱟᱹᱭ ᱛᱟᱠᱚ ᱚᱲᱟᱜ ᱨᱮ ᱢᱤᱱᱟᱹᱧᱟ᱾ ᱟᱨ ᱚᱱᱟ ᱥᱟᱶᱛᱮ ᱱᱟᱣᱟ ᱰᱨᱮᱥ ᱠᱚ ᱦᱚᱨᱚᱜᱟ ᱟᱨ ᱰᱷᱤᱞᱣᱟᱹᱝᱚᱜᱼᱟ ᱠᱚ ᱟᱨ ᱯᱟᱱ ᱠᱚ ᱡᱚᱢᱟ, ᱟᱨ ᱱᱚᱝᱠᱟ ᱥᱤᱢ ᱛᱩᱯᱩᱫ ᱠᱚ ᱦᱩᱭᱩᱜᱼᱟ ᱯᱟᱲᱟᱨᱮ, ᱟᱨ ᱵᱮᱡᱷᱟ ᱛᱩᱧ ᱠᱚ ᱦᱩᱭᱩᱜᱼᱟ᱾ ᱟᱨ ᱞᱮᱰᱤᱥ ᱵᱟᱠᱷᱨᱟ ᱜᱮᱢ ᱫᱚ ᱛᱟᱦᱮᱱᱟ ᱠᱤ ᱱᱚᱝᱠᱟ ᱥᱯᱳᱨᱴᱥ ᱨᱮ ᱢᱤᱭᱩᱡᱤᱠ ᱪᱮᱭᱟᱨ ᱟᱨ ᱴᱩᱠᱩᱡ ᱫᱟᱞ, ᱚᱱᱠᱟᱜᱮ ᱟᱹᱰᱤᱜᱟᱱ᱾ ᱠᱚᱲᱟ ᱵᱟᱠᱷᱨᱟ ᱫᱚ ᱠᱨᱤᱠᱮᱴ, ᱠᱟᱵᱟᱰᱤ ᱟᱨ ᱛᱟᱥ ᱠᱷᱮᱞ ᱠᱚ ᱦᱩᱭᱩᱜᱼᱟ ᱟᱨ ᱵᱮᱡᱷᱟ ᱛᱩᱧ ᱠᱚ᱾ ᱛᱚ ᱚᱱᱟ ᱠᱚ ᱟᱹᱰᱤ ᱥᱟᱨᱟ ᱡᱤᱱᱤᱥ ᱦᱩᱭᱩᱜ ᱛᱟᱦᱮᱸᱫ, ᱢᱮᱱᱠᱷᱟᱱ ᱱᱮᱥ ᱢᱟ ᱞᱚᱠᱰᱟᱣᱩᱱ ᱦᱮᱱᱟᱜᱼᱟ, ᱛᱚ ᱚᱱᱟ ᱠᱚᱢᱟ ᱵᱟᱭ ᱦᱩᱭ ᱫᱟᱲᱮᱭᱟᱜ ᱠᱟᱱᱟ᱾ ᱢᱮᱱᱠᱷᱟᱱ ᱚᱲᱟᱜ ᱨᱮᱜᱮ ᱠᱚ ᱥᱮᱞᱤᱵᱨᱮᱴ ᱮᱫᱼᱟ, ᱥᱚᱴᱰᱟᱣᱩᱱ ᱟᱠᱟᱱᱟ ᱯᱩᱨᱟᱹ, ᱡᱟᱦᱟᱸ ᱠᱤ ᱟᱞᱮᱭᱟᱜ ᱰᱤᱥᱴᱤᱠ ᱟᱨ ᱳᱰᱤᱥᱟ ᱨᱮ ᱟᱹᱰᱤᱜᱟᱱ ᱰᱤᱥᱴᱤᱠ ᱥᱚᱴᱰᱟᱣᱩᱱ ᱨᱮ ᱢᱮᱱᱟᱜᱼᱟ᱾ ᱢᱚᱭᱩᱨᱵᱷᱚᱸᱡᱽ ᱰᱤᱥᱴᱤᱠ ᱫᱚ ᱵᱟᱭ ᱥᱚᱴᱰᱟᱣᱩᱱ ᱟᱠᱟᱱᱟ, ᱢᱮᱱᱠᱷᱟᱱ ᱞᱚᱠᱰᱟᱣᱩᱱ ᱫᱚ ᱢᱮᱱᱟᱜ ᱜᱮᱭᱟ ᱭᱮᱞᱳ ᱡᱳᱱ ᱨᱮ᱾ ᱥᱳ ᱚᱱᱟ ᱠᱷᱟᱹᱛᱤᱨ ᱟᱞᱮ ᱫᱚ ᱱᱤᱭᱟᱹ ᱫᱷᱟᱣ ᱫᱚ ᱚᱲᱟᱜ ᱨᱮᱜᱮ ᱞᱮ ᱥᱮᱞᱤᱵᱨᱮᱴ ᱮᱫᱼᱟ᱾ ᱡᱟᱦᱟᱸ ᱡᱤᱱᱤᱥ ᱠᱚ ᱢᱟᱲᱟᱝ ᱞᱮ ᱧᱮᱞ ᱛᱟᱦᱮᱸᱫ, ᱥᱮᱱ ᱠᱟᱛᱮ ᱵᱟᱦᱨᱮ ᱨᱮ ᱫᱟᱬᱟ ᱠᱟᱛᱮ ᱢᱮᱞᱟ ᱠᱚ ᱦᱩᱭᱩᱜ ᱛᱟᱦᱮᱸᱫ, ᱢᱮᱱᱠᱷᱟᱱ ᱱᱮᱥ ᱫᱚ ᱚᱱᱠᱟ ᱫᱚ ᱪᱮᱫ ᱦᱚᱸ ᱵᱟᱭ ᱦᱩᱭᱩᱜ ᱠᱟᱱᱟ᱾ ᱟᱨ ᱡᱟᱦᱟᱸ ᱚᱲᱟᱜ ᱨᱮᱜᱮ, ᱟᱨ ᱱᱟᱣᱟ ᱰᱨᱮᱥ ᱦᱚᱸ ᱵᱟᱹᱧ ᱠᱚᱨᱟᱣ ᱟᱠᱟᱫᱼᱟ, ᱪᱮᱫᱟᱜ ᱥᱮ ᱥᱮᱴᱟᱨᱰᱮ ᱟᱨ ᱥᱟᱱᱰᱮ ᱵᱟᱨ ᱫᱤᱱ ᱛᱮᱦᱮᱧ ᱦᱚᱸ ᱥᱚᱴᱰᱟᱣᱩᱱ ᱛᱟᱦᱮᱸ ᱞᱮᱱᱟ᱾ ᱛᱚ ᱡᱚᱛᱚ ᱫᱚᱠᱟᱱ ᱠᱚ ᱵᱚᱱᱫ ᱜᱮᱭᱟ, ᱚᱱᱟ ᱠᱷᱟᱹᱛᱤᱨ ᱠᱟᱪᱟ ᱛᱟᱦᱮᱸ ᱞᱮᱱᱟ, ᱠᱟᱪᱟ ᱟᱨ ᱱᱚᱣᱟ ᱮᱞᱳ ᱴᱤ ᱥᱟᱨᱴ ᱛᱤᱧ ᱢᱟᱨᱮᱭᱟᱜ ᱛᱟᱦᱮᱸ ᱞᱮᱱᱟ᱾ ᱛᱚ ᱤᱧ ᱫᱚᱧ ᱢᱮᱛᱟᱫ ᱛᱟᱦᱮᱸ, ᱱᱚᱣᱟ ᱵᱟᱨᱭᱟ ᱟᱹᱨᱩᱵᱟᱹᱧ ᱢᱮ, ᱢᱮᱪᱤᱝ ᱠᱟᱛᱮᱧ ᱦᱚᱨᱚᱜᱟ ᱡᱟᱦᱟᱸ ᱠᱟᱱ ᱜᱮ ᱚᱲᱟᱜ ᱨᱮ᱾ ᱟᱨ ᱚᱲᱟᱜ ᱨᱮᱜᱮᱧ ᱛᱟᱦᱮᱱ ᱠᱟᱱᱟ, ᱱᱟᱣᱟ ᱠᱚᱥᱴᱤᱭᱩᱢ ᱨᱮᱭᱟᱜ ᱦᱚᱸ ᱪᱮᱫ ᱦᱚᱸ ᱫᱚᱨᱠᱟᱨ ᱵᱟᱹᱱᱩᱜ ᱟᱹᱱᱤᱡ᱾ ᱛᱚ ᱱᱚᱣᱟ ᱠᱚ ᱟᱹᱰᱤᱜᱟᱱ ᱡᱤᱱᱤᱥ ᱦᱮᱱᱟᱜᱼᱟ ᱡᱟᱦᱟᱸ ᱠᱤ ᱨᱚᱡᱚ ᱥᱮᱞᱤᱵᱨᱮᱴ ᱵᱟᱠᱷᱨᱟ ᱠᱚ ᱤᱭᱟᱹᱭ ᱛᱟᱦᱮᱸᱫ, ᱠᱩᱲᱤ ᱱᱟᱣᱟ ᱰᱨᱮᱥ ᱠᱚ᱾ ᱮᱠᱪᱩᱭᱮᱞᱤ ᱫᱚ ᱠᱩᱲᱤ ᱵᱟᱠᱷᱨᱟ ᱜᱮ ᱨᱚᱡᱚ ᱯᱷᱮᱥᱴᱤᱵᱮᱞ ᱫᱚᱠᱚ ᱞᱟᱹᱭᱟ᱾ ᱛᱚ ᱠᱩᱢᱠᱩᱢ ᱠᱚᱠᱚ ᱦᱚᱨᱚᱜᱟ, ᱢᱮᱠᱟᱯ ᱠᱚ ᱟᱨ ᱞᱚᱝ ᱰᱨᱮᱥ ᱡᱟᱹᱥᱛᱤ ᱠᱚ ᱦᱚᱨᱚᱜᱟ ᱟᱨ ᱫᱟᱬᱟᱱ ᱠᱚ ᱥᱮᱱᱚᱜᱼᱟ ᱠᱩᱲᱤ ᱵᱟᱠᱷᱨᱟ ᱥᱯᱮᱥᱟᱞᱤ᱾ ᱢᱮᱱᱠᱷᱟᱱ ᱠᱚᱲᱟ ᱦᱚᱸᱠᱚ ᱥᱮᱞᱤᱵᱨᱮᱴ ᱜᱮᱭᱟ, ᱦᱟᱲᱟᱢ ᱵᱩᱰᱷᱤ ᱠᱚ, ᱟᱨ ᱴᱚᱞᱟ ᱨᱮᱢᱟ ᱟᱹᱰᱤ ᱵᱮᱥ ᱜᱮ ᱦᱩᱭᱩᱜᱼᱟ᱾ ᱛᱚ ᱱᱚᱣᱟ ᱵᱤᱥᱚᱭ ᱢᱟᱲᱟᱝ ᱥᱮᱫ ᱵᱚᱱ ᱨᱚᱯᱚᱲᱟ᱾ ᱟᱨ ᱟᱞᱮ ᱚᱲᱟᱜ ᱨᱮ ᱪᱮᱫ ᱠᱚᱠᱚ ᱯᱤᱴᱷᱟᱹᱭᱮᱫᱼᱟ, ᱪᱮᱫ ᱠᱚ ᱪᱤᱠᱟᱹᱭᱮᱫᱼᱟ, ᱛᱮᱦᱮᱧᱟᱜ ᱱᱚᱣᱟ ᱵᱞᱚᱜ ᱨᱮ ᱧᱮᱞ ᱯᱮ᱾ ᱟᱨ ᱟᱯᱮ ᱥᱮᱫ ᱨᱮ ᱨᱚᱡᱚ ᱠᱚ ᱦᱩᱭᱩᱜ ᱠᱟᱱᱟ ᱪᱮ ᱵᱟᱝᱟ, ᱥᱯᱮᱥᱟᱞᱤ ᱠᱚᱢᱮᱱᱴ ᱠᱟᱛᱮ ᱞᱟᱹᱭᱟᱹᱧ ᱯᱮ᱾ ᱟᱨ ᱨᱚᱡᱚ ᱯᱚᱨᱚᱵᱽ ᱫᱚ ᱪᱮᱫ ᱯᱮ ᱢᱮᱛᱟᱜᱼᱟ? ᱫᱷᱚᱨᱚ ᱵᱮᱝᱜᱚᱞ ᱟᱨ ᱵᱟᱦᱨᱮ ᱡᱟᱦᱟᱸ ᱥᱴᱮᱴ ᱠᱷᱚᱱ ᱦᱮᱱᱟᱜ ᱯᱮᱭᱟ ᱟᱯᱮ ᱡᱚᱛᱚ ᱦᱚᱲ ᱠᱚ, ᱛᱚ ᱡᱩᱫᱤ ᱵᱟᱯᱮ ᱵᱟᱲᱟᱭᱟ, ᱮᱱᱠᱷᱟᱱ ᱨᱚᱡᱚ ᱥᱮᱞᱤᱵᱨᱮᱴ ᱳᱰᱤᱥᱟ ᱨᱮ ᱪᱮᱫ ᱞᱮᱠᱟ ᱦᱩᱭᱩᱜᱼᱟ, ᱛᱚ ᱱᱚᱣᱟ ᱵᱷᱤᱰᱤᱭᱳ ᱫᱣᱟᱨᱟ ᱛᱮ ᱵᱟᱲᱟᱭ ᱯᱮ᱾ ᱛᱚ ᱫᱮᱞᱟᱝ ᱵᱚᱱ ᱱᱚᱣᱟ ᱵᱞᱚᱜ ᱵᱚᱱ ᱮᱛᱚᱦᱚᱵ ᱞᱮᱜᱮ᱾ ᱞᱟᱹᱭᱟᱹᱧ ᱥᱟᱹᱜᱩᱱ ᱨᱚᱡᱚ ᱥᱟᱱᱟᱢ ᱠᱚ᱾ ᱟᱨ ᱢᱤᱫᱴᱟᱝ ᱡᱤᱱᱤᱥ ᱤᱧ ᱦᱤᱲᱤᱧ ᱞᱮᱫᱼᱟ, ᱡᱤᱞ ᱡᱚᱛᱚᱣᱟᱜ ᱤᱧ ᱞᱟᱹᱭ ᱠᱮᱜᱼᱟ, ᱡᱤᱞ ᱯᱤᱴᱷᱟᱹ ᱞᱮᱴᱚ᱾ ᱛᱚ ᱮᱠᱪᱩᱭᱮᱞ ᱨᱮᱫᱚ ᱟᱨ ᱢᱤᱫᱴᱟᱝ ᱡᱤᱱᱤᱥ ᱛᱟᱦᱮᱱᱟ ᱠᱤ ᱚᱱᱟ ᱥᱟᱞᱟᱜ ᱛᱮ, ᱚᱱᱟ ᱫᱚ ᱛᱟᱝ ᱦᱟᱺᱰᱤ᱾ ᱚᱱᱟ ᱦᱚᱸᱠᱚ ᱟᱰ ᱜᱮᱭᱟ ᱱᱚᱣᱟ ᱯᱟᱨᱟᱵᱽ ᱨᱮᱫᱚ᱾ ᱟᱞᱮ ᱚᱲᱟᱜ ᱱᱟᱦᱟᱜ ᱤᱧ ᱥᱮᱱᱚᱜ ᱠᱟᱱᱟ, ᱟᱞᱮ ᱚᱲᱟᱜ ᱨᱮ ᱪᱮᱫ ᱞᱮᱠᱟ ᱠᱚ ᱯᱤᱴᱷᱟᱹᱭᱮᱫᱼᱟ᱾ ᱛᱟᱨᱯᱚᱨᱮ ᱤᱧ ᱫᱟᱹᱭ ᱛᱟᱠᱚ ᱚᱲᱟᱜ ᱱᱟᱦᱟᱜ ᱟᱹᱣᱨᱤ ᱨᱮᱰᱤᱜᱼᱟ ᱱᱟᱦᱟᱜ ᱤᱧ ᱫᱟᱹᱭ ᱯᱤᱴᱷᱟᱹ ᱵᱟᱠᱷᱨᱟ᱾ ᱟᱡᱟᱜ ᱯᱤᱴᱷᱟᱹ ᱦᱚᱸᱵᱚᱱ ᱧᱮᱞᱟ, ᱡᱟᱦᱟᱸ ᱠᱤ ᱥᱤᱢ ᱡᱤᱞᱮ ᱯᱤᱴᱷᱟᱹᱭᱟ, ᱟᱞᱮ ᱚᱲᱟᱜ ᱨᱮᱫᱚ ᱥᱩᱠᱨᱤ ᱡᱤᱞ ᱠᱚ ᱯᱤᱴᱷᱟᱹᱭᱟ᱾ ᱤᱧ ᱫᱚ ᱮᱠᱪᱩᱭᱮᱞᱤ ᱥᱩᱠᱨᱤ ᱡᱤᱞ ᱵᱟᱹᱧ ᱧᱟᱢᱟ, ᱛᱚ ᱥᱤᱢ ᱡᱤᱞ ᱜᱮ ᱱᱟᱦᱟᱜ ᱤᱧ ᱧᱟᱢᱟ ᱤᱧ ᱫᱟᱹᱭ ᱛᱟᱠᱚ ᱚᱲᱟᱜ ᱨᱮ᱾ ᱟᱨ ᱤᱧᱟᱹᱜ ᱯᱷᱮᱥᱴᱤᱵᱮᱞ ᱫᱚ ᱤᱧ ᱫᱟᱹᱭ ᱛᱟᱠᱚ ᱚᱲᱟᱜ ᱨᱮᱜᱮ᱾ ᱛᱚ ᱟᱞᱮ ᱚᱲᱟᱜ ᱤᱧ ᱥᱮᱱ ᱧᱚᱜᱚᱜ ᱠᱟᱱᱟ ᱦᱟᱸᱜ, ᱧᱮᱞ ᱞᱤᱧ ᱦᱟᱸᱜ᱾ ᱦᱩᱰᱤᱧ ᱫᱤᱫᱤ ᱨᱮ ᱜᱤᱫᱽᱨᱟᱹ ᱠᱟᱱᱟᱭ ᱢᱩᱠᱮᱥ᱾ ᱦᱟᱭ ᱞᱟᱹᱭ ᱢᱮ, ᱦᱟᱭ ᱞᱟᱹᱭ ᱢᱮ᱾ ᱦᱟᱭ, ᱦᱟᱭ᱾ ᱦᱟᱭ᱾ ᱢᱩᱠᱮᱥ ᱢᱩᱨᱢᱩ᱾ ᱪᱮ? ᱢᱩᱨᱢᱩ ᱪᱮ? ᱢᱩᱠᱮᱥ᱾ ᱚᱦᱚ᱾ ᱱᱚᱣᱟ ᱯᱟᱨᱟᱵᱽ ᱨᱮᱭᱟᱜ ᱧᱩᱛᱩᱢ ᱫᱚ ᱛᱮ ᱨᱟᱡᱟ ᱥᱟᱞᱟ ᱯᱟᱨᱟᱵᱽ, ᱵᱮᱝᱜᱚᱞ ᱨᱮᱫᱚ ᱨᱟᱡᱟ ᱥᱟᱞᱟ, ᱳᱰᱤᱥᱟ ᱨᱮᱫᱚ ᱨᱚᱡᱚ᱾ ᱟᱨ ᱯᱟᱛᱲᱟ ᱯᱤᱴᱷᱟᱹ ᱪᱟᱹᱞᱩ ᱟᱠᱟᱱᱟ᱾ ᱟᱞᱮ ᱵᱷᱚᱫᱨᱚᱠ ᱨᱮᱫᱚ ᱠᱤᱱᱛᱩ ᱟᱹᱰᱤ ᱥᱚᱠᱛᱚ ᱠᱚ ᱢᱟᱱᱟᱣᱟ ᱨᱚᱡᱚ ᱫᱚ᱾ ᱟᱨ ᱟᱞᱮ ᱨᱚᱡᱚ ᱨᱮ, ᱟᱞᱮ ᱵᱷᱚᱫᱨᱚᱠ ᱨᱮ ᱡᱟᱦᱟᱸ ᱞᱮᱠᱟ ᱠᱚ ᱢᱟᱱᱟᱣᱟ, ᱚᱱᱠᱟ ᱫᱚ ᱚᱠᱟ ᱨᱮᱦᱚᱸ ᱵᱟᱠᱚ ᱵᱷᱚᱫᱨᱚᱠ ᱨᱮᱫᱚ ᱵᱟᱝᱟ, ᱳᱰᱤᱥᱟ ᱨᱮ᱾ ᱳᱰᱤᱥᱟ ᱨᱮᱫᱚ ᱵᱟᱝᱟ, ᱢᱟᱱᱮ ᱡᱚᱛᱚ ᱠᱷᱚᱱ ᱫᱚ ᱵᱷᱚᱫᱨᱚᱠ ᱨᱮᱜᱮ ᱡᱟᱹᱥᱛᱤ᱾ ᱚᱱᱠᱟ ᱡᱷᱩᱞᱩᱣᱟᱹᱝ ᱠᱚᱠᱚ ᱛᱚᱞᱟ, ᱡᱟᱹᱥᱛᱤ ᱦᱚᱲ ᱠᱚ ᱠᱟᱹᱴᱤᱡ ᱠᱚ ᱵᱷᱤᱲᱚᱜ ᱟᱠᱚ᱾ ᱟᱪᱪᱷᱟ᱾ ᱟᱨ ᱚᱱᱠᱟ ᱫᱚ ᱚᱠᱟ ᱨᱮᱦᱚᱸ ᱚᱱᱠᱟ ᱵᱟᱝ ᱦᱩᱭᱩᱜᱼᱟ ᱡᱟᱹᱥᱛᱤ᱾ ᱟᱫᱚ ᱱᱮᱥ ᱫᱚ ᱞᱚᱠᱰᱟᱣᱩᱱ ᱛᱮ ᱰᱷᱤᱞᱟᱹᱝ ᱵᱟᱠᱚ ᱵᱮᱱᱟᱣᱟ᱾ ᱱᱮᱥ ᱫᱚ ᱢᱟᱱᱮ ᱥᱚᱴᱰᱟᱣᱩᱱ ᱟᱠᱟᱫᱼᱟ ᱥᱮ ᱠᱚ, ᱞᱚᱠᱰᱟᱣᱩᱱ ᱯᱚᱨᱮ ᱛᱮ ᱟᱨᱦᱚᱸ ᱥᱚᱴᱰᱟᱣᱩᱱ, ᱚᱱᱟ ᱠᱷᱟᱹᱛᱤᱨ ᱛᱮ ᱩᱱᱟᱹᱜ ᱫᱚ ᱨᱟᱹᱥᱠᱟᱹ ᱵᱟᱝ ᱦᱩᱭᱩᱜ ᱠᱟᱱᱟ᱾ ᱟᱪᱪᱷᱟ᱾ ᱱᱤᱭᱟᱹ ᱫᱷᱟᱣ ᱫᱚ᱾ ᱟᱪᱪᱷᱟ᱾ ᱟᱨ ᱵᱟᱨᱦᱮ ᱠᱚᱨᱮ ᱫᱚ ᱪᱮᱫ ᱦᱚᱸ ᱚᱱᱠᱟ ᱫᱚ ᱵᱟᱝ ᱦᱩᱭᱩᱜ ᱠᱟᱱᱟ᱾ ᱱᱩᱭ ᱱᱟᱦᱟᱜ ᱢᱤᱫᱴᱟᱝ ᱠᱩᱠᱤᱝ ᱪᱮᱱᱮᱞ ᱱᱟᱦᱟᱜ ᱠᱷᱩᱞᱟᱹᱭ ᱞᱟᱹᱜᱤᱫ᱾ ᱦᱳᱭ, ᱡᱚᱛᱚ ᱦᱚᱲ ᱪᱤᱱᱦᱟᱹᱣ ᱠᱟᱹᱧ ᱯᱮ᱾ ᱠᱩᱠᱤᱝ ᱪᱮᱫ ᱠᱚ ᱱᱟᱦᱟᱜ ᱮᱢ ᱪᱚᱸᱫᱟᱭᱟ ᱛᱟᱵᱚᱱ? ᱚᱱᱠᱟ ᱜᱮ ᱡᱤᱞ ᱩᱛᱩ ᱨᱚᱠᱚᱡ ᱠᱚ, ᱨᱚᱠᱚᱡ ᱥᱤᱲᱩᱵ ᱠᱚ᱾ ᱨᱚᱠᱚᱡ ᱥᱤᱲᱩᱵ ᱠᱚ᱾ ᱟᱨ ᱨᱚᱠᱚᱡ ᱥᱤᱲᱩᱵ, ᱦᱮᱸ᱾ ᱟᱨ ᱚᱱᱠᱟ ᱜᱮ ᱟᱹᱰᱤ ᱜᱟᱱ ᱡᱟᱦᱟᱸ ᱵᱚᱱ ᱡᱚᱢᱟ ᱚᱱᱟ ᱠᱚ᱾ ᱦᱟᱥᱟ ᱟᱲᱟᱜ ᱠᱚ, ᱢᱩᱱᱜᱟᱹ ᱠᱚᱨᱦᱟ ᱠᱚ᱾ ᱦᱟᱥᱟ ᱟᱲᱟᱜ᱾ ᱨᱚᱠᱚᱡ ᱠᱚ, ᱜᱚᱸᱜᱷᱟ ᱠᱚ᱾ ᱨᱚᱠᱚᱡ ᱠᱚ, ᱜᱚᱸᱜᱷᱟ ᱠᱚ, ᱠᱟᱴᱠᱚᱢ ᱠᱚ᱾ ᱥᱩᱠᱨᱤ ᱡᱤᱞ ᱠᱚ᱾ ᱥᱩᱠᱨᱤ ᱡᱤᱞ ᱠᱚ᱾ ᱠᱟᱴᱠᱚᱢ ᱥᱚᱲᱮ᱾ ᱚᱱᱠᱟ ᱜᱮ ᱟᱹᱰᱤ ᱜᱟᱱ᱾ ᱠᱟᱴᱠᱚᱢ ᱥᱚᱲᱮ ᱠᱚ᱾ ᱦᱟᱸᱜ ᱯᱟᱛᱲᱟ ᱠᱚ ᱫᱚᱦᱚ ᱟᱠᱟᱫᱼᱟ, ᱯᱟᱛᱲᱟ ᱨᱮ ᱦᱟᱸᱜ ᱠᱚ ᱯᱤᱴᱷᱟᱹᱭᱟ᱾ ᱱᱚᱰᱮ ᱦᱟᱸᱜ ᱡᱤᱞ ᱤᱥᱤᱱᱚᱜᱼᱟ, ᱛᱟᱨᱯᱚᱨᱮ ᱯᱟᱛᱲᱟ ᱨᱮ ᱢᱮᱥᱟ ᱠᱟᱛᱮ ᱯᱤᱴᱷᱟᱹ᱾ ᱦᱮᱸ? ᱫᱮᱥᱤ ᱯᱟᱛᱲᱟ᱾ ᱟᱨ ᱟᱯᱮ ᱥᱮᱫ ᱨᱮ ᱯᱟᱛᱲᱟ ᱛᱮᱯᱮ ᱯᱤᱴᱷᱟᱹᱭᱟ ᱪᱮ ᱵᱟᱝᱟ, ᱠᱚᱢᱮᱱᱴ ᱠᱟᱛᱮ ᱞᱟᱹᱭᱟᱹᱧ ᱯᱮ᱾ ᱠᱩᱥᱤᱭᱟᱜ ᱠᱟᱱᱟ ᱯᱮ ᱥᱮ ᱵᱟᱝᱟ, ᱠᱟᱹᱴᱤᱡ ᱧᱮᱞ ᱧᱚᱜ ᱯᱮ᱾ ᱪᱮᱦᱨᱟᱧ ᱯᱟᱹᱴᱤ ᱟᱠᱟᱫ, ᱤᱧ ᱫᱚ ᱟᱹᱰᱤ ᱥᱚᱠᱛᱚᱧ ᱠᱩᱥᱤᱭᱟᱜ ᱠᱟᱱᱟ᱾ ᱮᱠᱪᱩᱭᱮᱞ ᱨᱮᱫᱚ ᱟᱞᱮ ᱥᱮᱫ ᱵᱟᱹᱧ ᱵᱟᱲᱟᱭ ᱛᱟᱦᱮᱱ ᱢᱟᱲᱟᱝ ᱫᱚ, ᱢᱟᱱᱮᱧ ᱪᱮᱫ ᱟᱠᱟᱫᱼᱟ ᱡᱟᱶᱟᱭ ᱯᱚᱨᱮᱛᱮ᱾ ᱟᱪᱪᱷᱟ᱾ ᱱᱚᱣᱟ ᱯᱟᱛᱲᱟ ᱯᱟᱹᱴᱤ ᱵᱟᱹᱧ ᱵᱟᱲᱟᱭ ᱠᱷᱟᱹᱛᱤᱨ ᱛᱮ ᱟᱹᱰᱤ ᱥᱚᱠᱛᱚ ᱨᱚᱦᱮᱫ ᱦᱚᱧ ᱟᱸᱡᱚᱢ ᱟᱠᱟᱫᱼᱟ᱾ ᱱᱩᱭ ᱴᱷᱮᱱ ᱠᱷᱚᱱ᱾ ᱤᱧ ᱴᱷᱮᱱ ᱠᱷᱚᱱ᱾ ᱛᱚ ᱮᱠᱪᱩᱭᱮᱞ ᱨᱮᱢᱟ ᱟᱞᱮ ᱥᱮᱫ ᱨᱮᱢᱟ ᱥᱟᱨᱡᱚᱢ ᱥᱟᱠᱟᱢ ᱠᱚ ᱵᱟᱭ ᱧᱟᱢᱚᱜᱼᱟ, ᱛᱚ ᱱᱚᱣᱟ ᱫᱚ ᱪᱮᱫ ᱥᱟᱠᱟᱢ ᱠᱟᱱᱟ ᱫᱤᱫᱤ? ᱱᱚᱣᱟ ᱫᱚ ᱵᱟᱲᱮ ᱥᱟᱠᱟᱢ ᱠᱟᱱᱟ᱾ ᱵᱟᱲᱮ ᱥᱟᱠᱟᱢ ᱨᱮᱞᱮ ᱯᱤᱴᱷᱟᱹᱭᱮᱫᱼᱟ, ᱥᱟᱨᱡᱚᱢ ᱥᱟᱠᱟᱢ ᱫᱚ ᱵᱟᱹᱱᱩᱜᱼᱟ᱾ ᱞᱮᱴᱚ, ᱱᱚᱣᱟ ᱫᱚ ᱞᱮᱴᱚ ᱠᱟᱱᱟ, ᱱᱚᱣᱟ ᱫᱚ ᱯᱤᱴᱷᱟᱹ ᱠᱟᱱᱟ, ᱚᱱᱟ ᱫᱚ ᱩᱞ ᱠᱟᱱᱟ, ᱟᱨ ᱜᱷᱟᱱᱴᱟᱲ ᱫᱚ ᱵᱟᱹᱱᱩᱜ ᱟᱹᱱᱤᱡ, ᱵᱟᱞᱮ ᱚᱪᱚᱜ ᱟᱠᱟᱫᱼᱟ ᱪᱮ ᱡᱟᱦᱟᱱᱟᱜ ᱜᱮ᱾ ᱱᱚᱣᱟ ᱫᱚ ᱦᱟᱺᱰᱤ ᱠᱟᱱᱟ᱾ ᱱᱚᱣᱟ ᱡᱚᱛᱚ ᱱᱩᱭᱮ ᱯᱨᱤᱯᱟᱨᱮᱥᱚᱱ ᱟᱠᱟᱫᱼᱟ᱾ ᱥᱳ thank you for ᱱᱚᱣᱟ ᱡᱚᱛᱚ ᱵᱟᱠᱷᱨᱟ᱾ Thank you, thank you. ᱟᱨ ᱵᱷᱤᱭᱩᱣᱟᱨᱥ ᱠᱚ, ᱫᱷᱚᱨᱚ ᱞᱮᱴᱚ ᱠᱚ ᱯᱤᱴᱷᱟᱹ ᱠᱚᱫᱚ ᱯᱮ ᱠᱩᱥᱤᱭᱟᱜ ᱠᱟᱱᱟ, ᱛᱚ ᱱᱩᱭ ᱧᱩᱛᱩᱢ ᱛᱮ ᱠᱚᱢᱮᱱᱴ ᱯᱮ ᱟᱹᱰᱤ ᱵᱮᱥ ᱢᱮᱱᱛᱮ᱾ ᱟᱨ ᱦᱟᱯᱮ ᱤᱧᱟᱹᱜ ᱢᱮᱫᱦᱟ ᱫᱮᱠᱷᱟᱣ ᱠᱟᱛᱮ ᱟᱯᱮ ᱦᱚᱸ ᱱᱚᱝᱠᱟ ᱜᱮ ᱚᱲᱟᱜ ᱨᱮ ᱯᱟᱨᱟᱵᱚᱜ ᱯᱮ᱾ ᱤᱧ ᱢᱟ ᱤᱧ ᱫᱤᱫᱤ ᱛᱟᱠᱚ ᱚᱲᱟᱜ ᱨᱤᱧ ᱯᱟᱨᱟᱵᱚᱜ ᱠᱟᱱᱟ᱾ ᱟᱞᱮ ᱚᱲᱟᱜ ᱨᱮ ᱱᱤᱛᱚᱜ ᱱᱟᱜ ᱤᱧ ᱥᱮᱱᱚᱜᱼᱟ, ᱟᱠᱚ ᱦᱚᱸᱠᱚ ᱯᱤᱴᱷᱟᱹ ᱟᱠᱟᱫᱼᱟ ᱠᱚ, ᱦᱚᱦᱚᱣᱟᱹᱧ ᱠᱟᱱᱟ ᱠᱚ᱾ ᱢᱮᱱᱠᱷᱟᱱ ᱥᱮᱱᱚᱜ ᱱᱟᱜ ᱤᱧ ᱱᱤᱛᱚᱜ᱾ ᱟᱨ ᱚᱲᱟᱜ ᱨᱮ ᱵᱮᱥ ᱨᱮᱜᱮ ᱯᱟᱨᱟᱵᱚᱜ ᱯᱮ, ᱦᱟᱺᱰᱤ ᱯᱟᱹᱨᱣᱟᱹ ᱯᱮ ᱧᱩᱭ ᱨᱮᱦᱚᱸ ᱟᱯᱮ ᱯᱷᱮᱢᱮᱞᱤ ᱥᱟᱞᱟᱜ ᱛᱟᱦᱮᱱ ᱯᱮ, ᱟᱹᱰᱤ ᱠᱚᱢ ᱧᱩᱭ ᱯᱮ᱾ ᱟᱵᱚ ᱥᱟᱱᱛᱟᱲ ᱢᱟ ᱦᱟᱺᱰᱤ ᱯᱟᱹᱨᱣᱟᱹ ᱵᱟᱝ, ᱥᱚᱠᱛᱚ ᱜᱮ ᱧᱩ ᱫᱚᱨᱠᱟᱨ᱾ ᱯᱟᱨᱟᱵᱽ ᱨᱮᱫᱚ ᱵᱟᱝᱟ, ᱵᱟᱝᱟ᱾ ᱱᱩᱠᱩᱣᱟᱜ ᱠᱟᱛᱷᱟ ᱫᱚ ᱟᱞᱚ ᱯᱮ ᱟᱸᱡᱚᱢᱟ, ᱵᱩᱞ ᱥᱤᱥᱴᱮᱢ ᱜᱮ ᱵᱟᱝᱟ᱾ ᱜᱤᱫᱽᱨᱟᱹ ᱯᱤᱫᱽᱨᱟᱹ ᱥᱟᱞᱟᱜ ᱵᱮᱥ ᱨᱮ ᱯᱟᱨᱟᱵᱚᱜ ᱯᱮ, ᱜᱤᱫᱽᱨᱟᱹ ᱯᱤᱫᱽᱨᱟᱹ ᱢᱟᱲᱟᱝ ᱡᱚᱢ ᱧᱩ ᱮᱢᱟ ᱠᱚ ᱯᱮ, ᱚᱲᱟᱜ ᱫᱩᱣᱟᱹᱨ᱾ ᱟᱨ ᱡᱚᱛᱚ ᱠᱷᱚᱱ ᱢᱟᱲᱟᱝ ᱠᱟᱛᱷᱟ ᱦᱩᱭᱩᱜ ᱠᱟᱱᱟ, ᱡᱟᱦᱟᱸ ᱞᱮᱠᱟ ᱤᱧ ᱫᱟᱹᱭ ᱛᱮᱦᱮᱧ ᱮ ᱠᱟᱹᱢᱤ ᱠᱟᱱ ᱛᱟᱦᱮᱸᱫ, ᱚᱱᱠᱟᱜᱮ ᱚᱲᱟᱜ ᱫᱩᱣᱟᱹᱨ ᱟᱯᱮ ᱨᱮ ᱚᱲᱟᱜ ᱨᱮᱱ ᱡᱟᱦᱟᱸᱭ ᱠᱚ ᱫᱟᱫᱟ ᱠᱚ, ᱦᱤᱞᱤ, ᱥᱚᱨᱤ, ᱦᱤᱞᱤ ᱠᱚ, ᱟᱭᱳ ᱠᱚ, ᱫᱟᱹᱭ ᱠᱚ ᱦᱮᱱᱟᱜ ᱠᱚᱣᱟ, ᱩᱱᱠᱩ ᱦᱚᱸ ᱠᱟᱹᱢᱤ ᱨᱮ ᱦᱮᱞᱯ ᱠᱚᱯᱮ, ᱡᱟᱦᱟᱸ ᱞᱮᱠᱟ ᱠᱤ ᱯᱟᱨᱟᱵᱽ ᱟᱠᱚ ᱦᱚᱸᱠᱚ ᱮᱱᱡᱚᱭ ᱫᱟᱲᱮᱭᱟᱜ ᱢᱟ᱾ ᱱᱚᱣᱟ ᱢᱟᱱᱮ ᱫᱚ ᱵᱟᱝᱟ ᱡᱮ ᱚᱲᱟᱜ ᱨᱮ ᱵᱟᱹᱦᱩ ᱠᱩᱲᱤ ᱢᱮᱱᱟᱭᱟ ᱢᱮᱱᱠᱷᱟᱱ ᱩᱱᱟᱹᱜ ᱡᱟᱹᱥᱛᱤ ᱠᱟᱹᱢᱤ ᱯᱨᱮᱥᱟᱨ ᱟᱞᱚᱯᱮ ᱮᱢᱟᱭᱟ, ᱫᱟᱠᱟ ᱡᱚᱢ ᱧᱩ ᱦᱚᱸ ᱟᱡᱟᱜ ᱦᱚᱸ ᱵᱩᱡᱷᱟᱹᱣ ᱫᱚᱨᱠᱟᱨ᱾ ᱵᱟᱝᱠᱷᱟᱱ ᱪᱮᱫᱟᱜ ᱥᱮ ᱱᱚᱝᱠᱟᱱ ᱯᱟᱨᱟᱵᱽ ᱴᱟᱭᱤᱢ ᱨᱮᱢᱟ ᱯᱮᱲᱟ ᱠᱚᱢᱟ ᱠᱚ ᱦᱤᱡᱩᱜ ᱜᱮᱭᱟ, ᱟᱨ ᱥᱮᱵᱟ ᱥᱮᱵᱟ ᱛᱮᱜᱮ ᱟᱡ ᱨᱮᱸᱜᱮᱡ ᱛᱮ ᱛᱟᱦᱮᱱ ᱢᱟ, ᱱᱚᱣᱟ ᱫᱚ ᱤᱧ ᱵᱟᱹᱧ ᱪᱟᱦᱟᱣᱮᱫᱼᱟ᱾ ᱛᱚ ᱡᱚᱛᱚ ᱦᱚᱲ ᱜᱮ ᱢᱮᱥᱟ ᱠᱟᱛᱮ ᱯᱟᱨᱟᱵᱽ ᱥᱮᱞᱤᱵᱨᱮᱴ ᱯᱮ, ᱡᱟᱦᱟᱱᱟᱜ ᱯᱟᱨᱟᱵᱽ ᱜᱮ ᱥᱮᱴᱮᱨᱚᱜ᱾ ᱟᱨ ᱛᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱵᱟᱠᱷᱨᱟ ᱛᱮ᱾ ᱟᱨ ᱱᱤᱱᱟᱹᱜ ᱜᱮ ᱛᱟᱦᱮᱸ ᱞᱮᱱᱟ ᱥᱚᱨᱴ ᱮᱱᱰ ᱥᱤᱢᱯᱚᱞ ᱵᱞᱚᱜ᱾ ᱥᱳ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱟᱨ ᱠᱚᱢᱮᱱᱴ ᱠᱟᱛᱮ ᱞᱟᱹᱭᱟᱹᱧ ᱯᱮ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ᱾